ᱪᱮᱛᱟᱱ ᱠᱷᱚᱱᱤᱧ ᱩᱫᱩᱜ ᱯᱮᱭᱟ ᱦᱟᱸᱜ ᱟᱞᱮ ᱚᱲᱟᱜ ᱚᱠᱟ ᱥᱮᱫ ᱢᱮᱱᱟᱜᱼᱟ, ᱴᱷᱤᱠ ᱥᱮ? So let's. So hello guys, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ᱾ ᱟᱨ ᱛᱮᱦᱮᱧᱟᱜ ᱵᱞᱚᱜ ᱨᱮ ᱟᱯᱮ ᱡᱚᱛᱚ ᱠᱚ ᱫᱚᱦᱲᱟ ᱥᱟᱹᱜᱩᱱ ᱫᱟᱨᱟᱢ᱾ ᱟᱨ ᱱᱤᱛᱚᱜ ᱫᱚ ᱢᱤᱱᱟᱹᱧᱟ ᱱᱚᱛᱮ ᱟᱞᱮ ᱟᱛᱳ ᱨᱮ, ᱡᱟᱦᱟᱸ ᱟᱞᱮ ᱟᱛᱳ ᱫᱚ ᱯᱟᱨᱥᱱᱟᱛᱷ ᱥᱩᱨ ᱨᱮ ᱢᱮᱱᱟᱜᱼᱟ᱾ ᱦᱟᱱᱟ ᱫᱚ ᱯᱟᱨᱥᱱᱟᱛᱷ ᱠᱟᱱᱟ, ᱥᱟᱭᱫ ᱫᱷᱩᱸᱫᱽᱞᱟ ᱫᱷᱩᱸᱫᱽᱞᱟ ᱧᱮᱞᱚᱜ ᱠᱟᱱᱟ, ᱠᱳᱭ ᱵᱟᱛ ᱵᱟᱹᱱᱩᱜᱼᱟ, ᱵᱟᱲᱟᱭ ᱜᱮᱭᱟ ᱯᱮ ᱯᱟᱨᱥᱱᱟᱛᱷ ᱠᱮ ᱵᱟᱨᱮ ᱛᱮ᱾ ᱛᱚ ᱱᱚᱛᱮᱱᱟᱜ ᱡᱮ ᱮᱨᱤᱭᱟᱡᱽ ᱢᱮᱱᱟᱜᱼᱟ ᱡᱟᱦᱟᱸ ᱞᱮᱠᱟ, ᱛᱚ ᱚᱱᱟ ᱡᱚᱛᱚ ᱩᱫᱩᱜ ᱨᱮᱧ ᱠᱳᱥᱤᱥ ᱫᱟ᱾ ᱛᱚ ᱫᱮᱞᱟ ᱞᱮᱴᱥ, ᱢᱚᱛᱞᱚᱵ ᱱᱤᱛᱚᱜ ᱱᱚᱛᱮ ᱮᱠᱥᱟᱨᱥᱟᱭᱤᱡᱽ ᱞᱟᱹᱜᱤᱫ ᱦᱮᱡ ᱦᱩᱭ ᱞᱮᱱᱟ᱾ ᱢᱚᱨᱱᱤᱝ ᱴᱟᱭᱤᱢ ᱠᱟᱱᱟ ᱟᱨ ᱞᱟᱜᱽᱵᱷᱟᱜᱽ ᱥᱮᱛᱟᱜ ᱨᱮᱱᱟᱜ ᱱᱤᱛᱚᱜ ᱫᱚ ᱳᱭ 8 ᱵᱟᱡᱮᱜ ᱠᱟᱱᱟ᱾ ᱛᱚ ᱱᱚᱛᱮᱱᱟᱜ ᱥᱤᱱ ᱯᱮ ᱧᱮᱞ ᱫᱟᱲᱮᱭᱟᱜᱼᱟ ᱟᱥᱯᱟᱥ ᱨᱮᱱᱟᱜ, ᱡᱮ ᱱᱚᱛᱮᱱᱟᱜ ᱠᱩᱪ ᱵᱷᱤᱭᱩᱥ ᱱᱚᱜᱼᱚᱭ ᱱᱚᱝᱠᱟ ᱢᱮᱱᱟᱜᱼᱟ᱾ ᱟᱨ ᱱᱚᱛᱮ ᱢᱤᱫᱴᱮᱡ ᱡᱮ ᱴᱟᱣᱟᱨ ᱞᱟᱭᱤᱱ ᱢᱮᱱᱟᱜᱼᱟ, ᱛᱚ ᱚᱱᱟ ᱪᱮᱛᱟᱱ ᱨᱮ ᱡᱟᱦᱟᱸ ᱛᱟᱨ ᱛᱟᱦᱮᱱ ᱠᱟᱱᱟ ᱞᱟᱥᱴ ᱥᱤᱝᱜᱮᱞ ᱞᱮᱜᱽ ᱨᱮ, ᱛᱚ ᱚᱱᱟ ᱯᱮ ᱞᱟᱹᱭᱟ ᱚᱱᱟ ᱫᱚ ᱪᱮᱫ ᱮ ᱠᱟᱹᱢᱤᱭᱮᱫᱟ? ᱟᱯᱮ ᱡᱚᱛᱚ ᱯᱮ ᱵᱟᱲᱟᱭ ᱜᱮᱛᱟ ᱵᱚᱱᱟ, ᱟᱹᱰᱤ ᱥᱚᱢᱟᱡᱽᱫᱟᱨ ᱢᱮᱱᱟᱜ ᱵᱚᱱᱟ᱾ ᱟᱨ ᱟᱭᱢᱟ ᱜᱟᱱ ᱥᱟᱱᱛᱟᱲ ᱦᱚᱲ ᱡᱟᱦᱟᱸ ᱴᱟᱣᱟᱨ ᱞᱟᱭᱤᱱ ᱠᱚᱨᱮ ᱠᱚ ᱠᱟᱹᱢᱤ ᱵᱟᱲᱟ ᱟᱠᱟᱫᱼᱟ, ᱛᱚ ᱟᱯᱮ ᱠᱚᱢᱮᱱᱴᱥ ᱠᱟᱛᱮ ᱯᱮ ᱞᱟᱹᱭ ᱛᱟᱵᱚᱱᱟ ᱚᱱᱟ ᱛᱟᱨ ᱫᱚ ᱪᱮᱫ ᱞᱟᱹᱜᱤᱫ ᱠᱚ ᱞᱟᱜᱟᱣ ᱮᱫᱟ ᱟᱨ ᱡᱟᱹᱨᱩᱨᱤ ᱢᱮᱱᱟᱜᱼᱟ ᱥᱮ ᱵᱟᱹᱱᱩᱜᱼᱟ᱾ ᱥᱳ ᱞᱮᱴᱥ᱾ ᱱᱚᱣᱟ ᱫᱚ ᱠᱟᱱᱟ ᱱᱟᱦᱟᱨ ᱨᱮᱭᱟᱜ ᱯᱤᱸᱰᱷᱟᱹ, ᱦᱟᱞᱟᱸᱠᱤ ᱵᱟᱝ ᱵᱩᱡᱷᱟᱹᱣ ᱧᱟᱢᱚᱜ ᱠᱟᱱᱟ ᱱᱚᱣᱟ ᱡᱮ ᱧᱮᱞᱚᱜ ᱠᱟᱱᱟ ᱥᱮ ᱱᱚᱛᱮ, ᱚᱱᱟ ᱫᱚ ᱱᱟᱦᱟᱨ ᱠᱟᱱᱟ, ᱢᱚᱛᱞᱚᱵ ᱥᱤᱸᱪᱟᱭ ᱨᱮᱱᱟᱜ ᱥᱟᱫᱷᱚᱱ ᱯᱩᱨᱟᱹ ᱵᱮᱱᱟᱣ ᱠᱟᱱᱟ᱾ ᱦᱟᱞᱟᱸᱠᱤ ᱢᱚᱛᱞᱚᱵ ᱯᱩᱨᱟᱹ ᱯᱷᱟᱭᱱᱟᱞ ᱱᱚᱣᱟ ᱫᱚ ᱠᱟᱢ ᱵᱟᱝ ᱦᱩᱭ ᱪᱩᱠᱟᱹᱣ ᱞᱮᱱᱟ᱾ ᱛᱚ ᱱᱚᱣᱟ ᱱᱟᱦᱟᱨ ᱯᱤᱸᱰᱷᱟᱹ ᱯᱤᱸᱰᱷᱟᱹ ᱛᱮᱜᱮ ᱞᱤᱧ ᱪᱟᱞᱟᱜ ᱠᱟᱱᱟ ᱯᱷᱤᱞᱦᱟᱞ ᱫᱚ᱾ ᱛᱚ ᱦᱟᱱᱟ ᱯᱟᱨᱥᱱᱟᱛᱷ ᱯᱮ ᱧᱮᱞ ᱧᱟᱢ ᱫᱟᱲᱮᱭᱟᱜ ᱠᱟᱱᱟ ᱛᱷᱚᱲᱟ ᱛᱷᱚᱲᱟ ᱫᱷᱩᱸᱫᱽᱞᱟ, ᱦᱮ ᱱᱟ? ᱠᱟᱵᱷᱤ ᱠᱟᱞ ᱪᱟᱞᱟᱣ ᱠᱟᱛᱮ ᱯᱟᱨᱥᱱᱟᱛᱷ ᱠᱷᱚᱡ ᱪᱮᱛᱟᱱ ᱠᱷᱚᱱᱤᱧ ᱩᱫᱩᱜ ᱯᱮᱭᱟ ᱦᱟᱸᱜ ᱟᱞᱮ ᱚᱲᱟᱜ ᱚᱠᱟ ᱥᱮᱫ ᱢᱮᱱᱟᱜᱼᱟ, ᱴᱷᱤᱠ ᱥᱮ? ᱥᱳ ᱞᱮᱴᱥ᱾ ᱱᱚᱣᱟ ᱠᱟᱱ ᱜᱮᱭᱟ ᱴᱟᱣᱟᱨ ᱞᱟᱭᱤᱱ, ᱟᱨ ᱱᱚᱣᱟ ᱨᱮ ᱛᱤᱱᱟᱹᱜ ᱵᱷᱳᱞᱴᱮᱡᱽ ᱛᱟᱦᱮᱱᱟ, ᱛᱚ ᱟᱯᱮ ᱡᱚᱛᱚ ᱦᱚᱲ ᱠᱚᱢᱮᱱᱴ ᱠᱟᱛᱮ ᱯᱮ ᱞᱟᱹᱭ ᱛᱟᱵᱚᱱᱟ, ᱪᱮᱫᱟᱜ ᱥᱮ ᱠᱟᱹᱦᱤ ᱱᱟ ᱠᱟᱹᱦᱤ ᱡᱚᱛᱚ ᱦᱚᱲ ᱯᱮ ᱵᱟᱲᱟᱭ ᱛᱟᱵᱚᱱ ᱜᱮᱭᱟ᱾ ᱟᱨ ᱱᱚᱣᱟ ᱨᱮ ᱠᱩᱪ ᱣᱟᱭᱟᱨ ᱥᱮ ᱱᱚᱜᱼᱚ ᱱᱚᱝᱠᱟ ᱧᱮᱞ ᱧᱟᱢᱚᱜ ᱠᱟᱱᱟ ᱥᱮ ᱵᱟᱝ ᱧᱮᱞ ᱧᱟᱢᱚᱜ ᱠᱟᱱᱟ, ᱛᱚ ᱠᱳᱥᱤᱥ ᱫᱟᱹᱧ ᱩᱫᱩᱜ ᱨᱮᱭᱟᱜ᱾ ᱟᱨ ᱦᱟᱱᱮ ᱦᱟᱱᱛᱮ ᱤᱱᱟᱹᱜ ᱰᱤᱥᱴᱮᱱᱥ ᱨᱮᱠᱚ ᱵᱮᱱᱟᱣ ᱮᱫᱟ᱾ ᱛᱚ ᱤᱧ ᱱᱚᱣᱟ ᱵᱟᱲᱟᱭ ᱥᱟᱱᱟᱧ ᱠᱟᱱᱟ ᱠᱤ ᱱᱚᱣᱟ ᱨᱮ ᱛᱤᱱᱟᱹᱜ ᱵᱷᱳᱞᱴᱮᱡᱽ ᱛᱟᱦᱮᱱ ᱠᱟᱱᱟ ᱵᱟᱝ ᱛᱟᱦᱮᱱ ᱠᱟᱱᱟ, ᱚᱱᱟ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭ ᱛᱟᱵᱚᱱ᱾ ᱱᱚᱛᱮ ᱫᱚ ᱢᱚᱛᱞᱚᱵ ᱠᱤ ᱤᱧ ᱢᱟᱢᱟ ᱚᱲᱟᱜ ᱠᱟᱱᱟ, ᱱᱚᱱᱛᱮᱧ ᱦᱮᱡ ᱠᱟᱱᱟ ᱜᱷᱩᱢᱟᱹᱜ ᱤᱧ ᱠᱟᱠᱟ ᱦᱤᱞᱤ᱾ ᱱᱚᱱᱛᱮ ᱞᱮ ᱧᱮᱞ ᱮᱫᱟ, ᱱᱚᱱᱛᱮᱧ ᱥᱮᱱᱚᱜ ᱠᱟᱱᱟ ᱚᱲᱟᱜ ᱛᱮ᱾ ᱥᱟᱵᱚᱱ ᱠᱚ ᱠᱟᱛᱮ᱾ ᱤ ᱛᱷᱟᱞᱟ ᱴᱨᱟᱠᱴᱚᱨ᱾ ᱦᱩᱲᱩ ᱜᱮ, ᱦᱩᱲᱩ ᱜᱮ᱾ ᱪᱷᱳᱴᱟ ᱴᱨᱟᱠᱴᱚᱨ, ᱢᱚᱛᱞᱚᱵ ᱠᱤ ᱦᱩᱲᱩ ᱠᱚᱫᱚ ᱵᱟᱝ, ᱢᱚᱛᱞᱚᱵ ᱠᱤ ᱱᱚᱣᱟ ᱫᱚ ᱥᱮ᱾ ᱪᱤᱠᱟᱹᱭᱟᱢ ᱛᱟᱦᱚᱞᱮ ᱥᱮ? ᱪᱤᱠᱟᱹᱧ ᱠᱟᱛᱷᱟᱭᱟ, ᱱᱚᱣᱟ ᱫᱚ ᱯᱟᱥ ᱞᱮᱠᱷᱟᱱ ᱚᱸᱰᱮ ᱫᱚ ᱥᱟᱭᱠᱮᱞ ᱫᱚ ᱤᱫᱤ ᱛᱚᱨᱟᱭᱟ᱾ ᱯᱟᱥᱚᱜ ᱢᱮᱥᱮ ᱯᱮᱦᱞᱮ, ᱵᱚᱦᱩᱛ ᱚᱯᱥᱚᱱ ᱢᱮᱱᱟᱜᱼᱟ᱾ ᱱᱚᱣᱚᱫᱚᱭ ᱨᱮ ᱮᱠᱡᱟᱢ ᱮᱢ ᱯᱟᱥ ᱠᱮᱫᱟ ᱢᱮᱱᱠᱷᱟᱱ ᱯᱩᱨᱟᱹ ᱚᱯᱥᱚᱱ ᱢᱮᱱᱟᱜ ᱛᱟᱢᱟ, ᱟᱭᱢᱟ ᱪᱤᱡᱽ ᱮᱢ ᱧᱟᱢᱟ᱾ ᱯᱟᱲᱦᱟᱣ ᱤᱭᱟᱹ ᱱᱩᱭ ᱜᱤᱫᱽᱨᱟᱹ ᱞᱮᱠᱟ᱾ ᱯᱷᱟᱭᱱᱟᱞᱤ ᱟᱨᱟᱭᱤᱵᱷ ᱦᱳᱢ, ᱢᱚᱛᱞᱚᱵ ᱚᱲᱟᱜ ᱦᱮᱡ ᱪᱩᱠᱟᱹᱣ ᱱᱟᱞᱤᱧ ᱱᱤᱛᱚᱜ ᱫᱚ ᱯᱷᱤᱞᱦᱟᱞ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱚᱛᱞᱚᱵ ᱠᱷᱟᱛᱚᱢᱚᱜ ᱠᱟᱱ ᱛᱟᱵᱚᱱᱟ᱾ ᱟᱨᱦᱚᱸ ᱚᱱᱠᱟᱜᱮ ᱱᱮᱠᱥᱴ ᱰᱮ, ᱱᱮᱠᱥᱴ ᱵᱞᱚᱜ ᱨᱮᱵᱚᱱ ᱧᱟᱯᱟᱢ ᱠᱟᱱᱟ᱾ ᱟᱨ ᱱᱚᱛᱮᱱᱟᱜ ᱠᱩᱪ ᱵᱷᱤᱭᱩᱡᱽ ᱯᱮ ᱧᱮᱞ ᱫᱟᱲᱮᱭᱟᱜᱼᱟ᱾ ᱥᱳ ᱜᱟᱭᱤᱥ, ᱱᱮᱠᱥᱴ ᱵᱷᱤᱰᱤᱭᱳ ᱨᱮᱵᱚᱱ ᱧᱟᱯᱟᱢ ᱠᱟᱱᱟ᱾ And thanks for watching this video.